ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱟᱦᱟᱜ ᱡᱩᱣᱟᱹᱱ ᱠᱚ ᱵᱟᱠᱷᱨᱟ ᱱᱚᱣᱟ ᱵᱷᱤᱰᱤᱭᱳ ᱫᱚ ᱦᱟᱸᱜ, ᱱᱟᱦᱟᱜ ᱡᱩᱣᱟᱹᱱ ᱠᱚ ᱢᱤᱫᱴᱟᱝ ᱠᱚ ᱵᱷᱩᱞᱮᱜᱼᱟ, ᱟᱹᱰᱤ ᱢᱟᱨᱟᱝ ᱠᱚ ᱵᱷᱩᱞᱮᱜᱼᱟ, ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱢᱤᱫ ᱰᱚᱸᱰᱮᱠᱟᱜ ᱵᱷᱩᱞ ᱠᱷᱟᱹᱛᱤᱨ ᱯᱩᱨᱟᱹ ᱡᱤᱵᱚᱱ ᱵᱚᱨᱵᱟᱫ ᱩᱛᱟᱹᱨᱚᱜ ᱠᱟᱱᱟ᱾ ᱜᱷᱚᱴᱚᱱᱟ ᱪᱮᱫ ᱪᱤᱠᱟᱹᱜ ᱠᱟᱱᱟ? ᱢᱤᱫᱴᱟᱝ ᱚᱱᱠᱟᱱ ᱜᱷᱚᱴᱚᱱᱟ ᱥᱟᱢᱱᱟ ᱛᱮ ᱥᱮᱴᱮᱨ ᱟᱠᱟᱱᱟ, ᱢᱮᱱᱫᱚ ᱵᱟᱨᱤᱯᱚᱫᱟ ᱮᱨᱤᱭᱟ ᱨᱮ ᱜᱷᱚᱴᱚᱱᱟ ᱜᱷᱚᱴᱟᱣ ᱟᱠᱟᱱᱟ᱾ ᱡᱩᱣᱟᱹᱱ ᱠᱚ ᱠᱟᱛᱷᱟ ᱫᱚ ᱱᱚᱣᱟ ᱠᱷᱟᱹᱛᱤᱨ ᱤᱧ ᱞᱟᱹᱭᱮᱫᱼᱟ, ᱱᱩᱠᱩ ᱡᱟᱦᱟᱸᱭ ᱠᱚ ᱠᱚᱞᱮᱡᱽ ᱯᱟᱹᱴᱷᱩᱣᱟᱹ ᱠᱚᱲᱟ ᱠᱩᱲᱤ ᱢᱮᱱᱟᱜ ᱠᱟᱜ ᱠᱚᱣᱟ, ᱛᱚ ᱚᱱᱠᱟ ᱜᱮ ᱢᱤᱫ ᱠᱚᱞᱮᱡᱽ ᱨᱮ ᱜᱚᱱᱰᱚᱜᱳᱲ, ᱢᱟᱱᱮ ᱵᱟᱨ ᱦᱚᱲ ᱵᱷᱤᱛᱤᱨ ᱨᱮ ᱦᱟᱸᱜ ᱜᱚᱱᱰᱚᱜᱳᱲ ᱦᱩᱭ ᱟᱠᱟᱱᱟ᱾ ᱚᱱᱟ ᱜᱚᱱᱰᱚᱜᱳᱲ ᱛᱟᱞᱟᱨᱮ ᱢᱟᱱᱮ ᱢᱤᱫ ᱦᱚᱲ ᱱᱚᱝᱠᱟᱭ ᱩᱭᱦᱟᱹᱨ ᱠᱮᱴᱮᱡ ᱩᱛᱟᱹᱨ ᱠᱮᱜᱼᱟᱭ, ᱢᱟᱱᱮ ᱪᱷᱩᱨᱤ ᱟᱹᱜᱩ ᱠᱟᱛᱮ ᱦᱮᱡ ᱮᱱᱛᱮ ᱯᱩᱨᱟᱹᱭ ᱥᱚᱵᱚᱜ ᱩᱛᱟᱹᱨ ᱟᱫᱮᱭᱟᱭ ᱟᱨ ᱢᱤᱫ ᱦᱚᱲ᱾ ᱩᱱᱤ ᱡᱟᱦᱟᱸᱭ ᱦᱟᱸᱜ ᱠᱚ ᱥᱚᱵᱚᱜ ᱠᱟᱫᱮᱭᱟ, ᱩᱱᱤ ᱱᱤᱛ ᱠᱨᱤᱴᱤᱠᱟᱞ ᱠᱚᱱᱰᱤᱥᱚᱱ ᱨᱮ ᱢᱮᱱᱟᱭᱟ᱾ ᱡᱩᱫᱤ ᱩᱱᱤ ᱦᱟᱸᱜ ᱜᱩᱡᱩᱜ ᱠᱟᱱᱟᱭ ᱱᱤᱛᱚᱜ, ᱛᱚᱵᱮ ᱫᱚ ᱱᱩᱭ ᱡᱟᱦᱟᱸᱭ ᱥᱚᱵᱚᱜᱤᱡ ᱫᱚᱨᱠᱟᱨ ᱯᱟᱲᱟᱜᱼᱟ, ᱱᱩᱭ ᱦᱟᱸᱜ ᱯᱩᱨᱟᱹ 302 ᱫᱚᱯᱷᱟ ᱨᱮ ᱯᱩᱨᱟᱹ ᱦᱟᱸᱜ ᱮ ᱡᱮᱞ ᱩᱛᱟᱹᱨᱚᱜᱼᱟᱭ, ᱟᱨ ᱵᱟᱝ ᱟᱡᱤᱵᱚᱱ ᱠᱟᱨᱟᱫᱚᱱᱰᱚ, ᱢᱟᱱᱮ ᱯᱚᱱᱤᱥᱢᱮᱱᱴ ᱮ ᱧᱟᱢᱟᱭ᱾ ᱟᱡᱤᱵᱚᱱ ᱠᱟᱨᱟᱫᱚᱱᱰᱚ ᱢᱮᱱᱫᱚ ᱩᱱᱤ ᱫᱚ ᱦᱟᱸᱜ ᱡᱤᱵᱚᱱ ᱥᱟᱨᱟ ᱡᱤᱦᱚᱞ ᱨᱮ ᱛᱟᱦᱮᱱᱟᱭ᱾ ᱟᱫᱚ ᱱᱚᱜᱼᱚᱭ ᱡᱮ ᱢᱤᱫ ᱰᱚᱸᱰᱮᱠᱟᱜ ᱵᱷᱩᱞ, ᱢᱤᱫ ᱰᱚᱸᱰᱮᱠᱟᱜ ᱵᱷᱩᱞ ᱫᱚ ᱱᱚᱣᱟ ᱠᱷᱟᱹᱛᱤᱨ ᱤᱧ ᱞᱟᱹᱭᱮᱜᱼᱟ, ᱟᱵᱚ ᱫᱷᱚᱨᱟ ᱡᱩ ᱢᱚᱱᱮ ᱢᱚᱱᱮᱛᱮ ᱢᱤᱫᱴᱟᱝ ᱦᱚᱲ ᱵᱚᱱ ᱨᱟᱹᱜᱤ ᱠᱟᱣᱫᱮᱭᱟ, ᱪᱷᱩᱨᱤ ᱵᱚᱱ ᱟᱹᱜᱩ ᱛᱟᱨᱟ ᱠᱟᱜᱼᱟ, ᱩᱱ ᱵᱷᱳᱨ ᱦᱚᱸ ᱴᱷᱤᱠ ᱜᱮᱭᱟ, ᱛᱟᱯᱟᱢ ᱠᱟᱱᱟᱢ, ᱴᱷᱮᱯᱞᱟ ᱴᱷᱮᱯᱞᱤ, ᱚᱱᱟ ᱠᱚᱦᱚᱸ ᱴᱷᱤᱠ ᱜᱮᱭᱟ, ᱢᱤᱫ ᱫᱷᱟᱣᱮᱢ ᱛᱷᱟᱯᱟ ᱠᱮᱫᱮᱭᱟ, ᱚᱱᱟ ᱦᱚᱸ ᱴᱷᱤᱠ ᱜᱮᱭᱟ᱾ ᱚᱱᱟ ᱨᱮᱱᱟᱜ ᱫᱚ ᱪᱟᱞᱟᱣ ᱠᱟᱛᱮᱫ ᱢᱤᱫᱴᱟᱝ ᱯᱩᱞᱤᱥ ᱦᱮᱡ ᱠᱟᱛᱮᱫ ᱦᱟᱸᱜ ᱠᱚ ᱤᱫᱤ ᱢᱮᱭᱟ, ᱠᱟᱹᱴᱤᱡ ᱠᱚᱢᱯᱨᱚᱢᱟᱭᱤᱡᱽ ᱦᱩᱭᱩᱜᱼᱟ᱾ ᱢᱮᱱᱠᱷᱟᱱ ᱪᱷᱩᱨᱤ ᱡᱚᱢ ᱥᱚᱵᱚᱜ ᱟᱫᱮ ᱫᱚ, ᱚᱱᱟ ᱨᱮᱱᱟᱜ ᱫᱚ ᱠᱚᱢᱯᱨᱚᱢᱟᱭᱤᱡᱽ ᱫᱚ ᱵᱟᱭ ᱦᱩᱭᱩᱜᱼᱟ᱾ ᱪᱷᱩᱨᱤ ᱥᱚᱵᱚᱜ ᱛᱟᱭᱚᱢ ᱦᱟᱸᱜ ᱵᱟᱨ ᱯᱟᱥᱴᱟ ᱨᱮᱱ ᱠᱚ ᱫᱩᱲᱩᱵ ᱠᱚᱣᱟ, ᱛᱟᱨᱯᱚᱨᱮ ᱚᱸᱰᱮ ᱠᱚ ᱠᱩᱞᱤ ᱠᱚᱣᱟ, "ᱪᱮᱫ ᱠᱷᱟᱹᱛᱤᱨᱮᱢ ᱥᱚᱵᱚᱜ ᱟᱫᱮᱭᱟ?" "ᱦᱚᱸ, ᱴᱷᱤᱠ ᱜᱮᱭᱟ, ᱤᱠᱟᱹ ᱠᱚᱠᱚᱭ ᱢᱮ, ᱫᱩ ᱨᱩᱣᱟᱹᱲ ᱡᱚᱝᱟᱜ ᱢᱮ᱾" ᱚᱱᱟ ᱫᱚ ᱟᱫᱚ ᱵᱟᱭ ᱦᱩᱭᱩᱜᱼᱟ᱾ ᱪᱷᱩᱨᱤ ᱥᱚᱵᱚᱜ ᱮᱱ ᱢᱟᱱᱮ ᱚᱱᱟ ᱫᱚ ᱦᱟᱸᱜ ᱠᱳᱨᱴ ᱛᱮ ᱠᱟᱛᱷᱟ ᱪᱟᱞᱟᱜᱼᱟ᱾ ᱠᱳᱨᱴ ᱛᱮ ᱡᱚᱠᱷᱚᱱ ᱠᱟᱛᱷᱟ ᱥᱮᱴᱮᱨᱚᱜᱼᱟ ᱟᱨ ᱩᱱᱤ ᱦᱚᱲ ᱡᱩᱫᱤ ᱜᱚᱡ ᱠᱚᱜᱼᱟᱭ, ᱛᱚᱵᱮ ᱫᱚ ᱚᱸᱰᱮ ᱫᱚ ᱦᱟᱸᱜ ᱟᱹᱭᱤᱱ ᱦᱟᱸᱜ ᱥᱮᱴᱮᱨᱚᱜᱼᱟ᱾ ᱪᱮᱫ ᱟᱹᱭᱤᱱ ᱟᱫᱷᱟᱨ ᱛᱮ, ᱚᱠᱟ ᱟᱠᱴ ᱟᱫᱷᱟᱨ ᱛᱮ ᱟᱢ ᱦᱟᱸᱜ ᱯᱟᱱᱤᱥᱢᱮᱱᱴ ᱮᱢ ᱧᱟᱢᱟ᱾ ᱛᱤᱱᱟᱹᱜ ᱴᱤ ᱫᱚᱯᱷᱟ ᱞᱟᱜᱟᱜᱼᱟ, ᱜᱮᱨᱮᱱᱴᱤ ᱵᱟᱹᱱᱩᱜ ᱠᱟᱜᱼᱟ᱾ ᱵᱟᱨᱭᱟ ᱯᱮᱭᱟ ᱫᱚᱯᱷᱟ ᱞᱟᱜᱟᱣ ᱫᱟᱲᱮᱭᱟᱜᱼᱟ ᱢᱤᱫ ᱫᱷᱟᱣ ᱨᱮ᱾ ᱟᱫᱚ ᱡᱤᱦᱚᱞ ᱨᱮᱢ ᱛᱟᱦᱮᱸᱭᱮᱱᱟ ᱜᱩᱡᱩᱜ ᱫᱷᱟᱹᱵᱤᱡ᱾ ᱚᱸᱰᱮ ᱜᱮᱢ ᱜᱩᱡᱩᱜᱼᱟ, ᱵᱟᱠᱷᱟᱡ ᱫᱚ ᱦᱟᱸᱜ ᱠᱚ ᱯᱟᱹᱥᱤ ᱜᱚᱫ ᱠᱟᱢᱟ, ᱪᱮᱫ ᱛᱟᱨ ᱜᱮᱨᱮᱱᱴᱤ ᱵᱟᱹᱱᱩᱜ ᱠᱟᱜᱼᱟ᱾ ᱛᱚ ᱱᱚᱜᱼᱚᱭ ᱡᱮ ᱢᱤᱫ ᱰᱚᱸᱰᱮᱠᱟᱜ ᱵᱷᱩᱞ ᱠᱷᱟᱹᱛᱤᱨ ᱟᱢᱟᱜ ᱡᱤᱵᱚᱱ ᱯᱩᱨᱟᱹ ᱵᱚᱨᱵᱟᱫ ᱩᱛᱟᱹᱨ ᱮᱱᱟ᱾ ᱠᱟᱛᱷᱟ ᱫᱚ ᱦᱩᱭᱩᱜ ᱠᱟᱱᱟ, ᱟᱭᱳ ᱵᱟᱵᱟ ᱜᱤᱫᱽᱨᱟᱹ ᱦᱟᱸᱜ ᱠᱚᱞᱮᱡᱽ ᱠᱚᱠᱚ ᱵᱷᱮᱡᱟᱭᱮᱫ ᱠᱚᱣᱟ, ᱟᱨ ᱵᱟᱝ ᱟᱵᱚ ᱠᱚᱵᱚᱱ ᱵᱷᱮᱡᱟᱭᱮᱫ ᱠᱚᱣᱟ, ᱡᱟᱦᱟᱸᱭ ᱠᱚ ᱱᱤᱛ ᱨᱤᱱ ᱡᱩᱣᱟᱹᱱ ᱠᱚ ᱢᱮᱱᱟᱜ ᱠᱚᱣᱟ, ᱢᱟᱱᱮ 16 ᱵᱚᱪᱷᱚᱨ ᱯᱚᱨᱮ, 10 ᱠᱞᱟᱥ ᱛᱮ ᱦᱟᱸᱜ 15-16 ᱵᱚᱪᱷᱚᱨ ᱦᱩᱭᱩᱜ ᱠᱟᱱ ᱛᱟᱭᱟ, ᱤᱱᱟᱹ ᱯᱚᱨᱮ 17, 18, 19, 20, ᱱᱚᱜᱼᱚᱭ ᱱᱚᱛᱮᱱ ᱠᱚ ᱡᱟᱦᱟᱸ ᱛᱤᱱᱟᱹᱜ ᱜᱮ ᱡᱮᱛᱠᱤ ᱠᱚ ᱪᱟᱞᱟᱜ ᱠᱟᱱᱟ ᱠᱚᱞᱮᱡᱽ ᱥᱮᱫ, ᱡᱷᱚᱛᱚ ᱜᱮ ᱦᱟᱸᱜ ᱚᱞ ᱯᱟᱲᱦᱟᱣ ᱵᱚᱱ ᱥᱮᱱᱚᱜ ᱠᱟᱱᱟ᱾ ᱢᱮᱱᱠᱷᱟᱱ ᱚᱞ ᱯᱟᱲᱦᱟᱣ ᱛᱟᱞᱟᱨᱮ ᱚᱸᱰᱮ ᱦᱟᱸᱜ ᱡᱟᱦᱟᱱᱟᱜ ᱜᱮ ᱠᱟᱹᱴᱤᱡ ᱠᱟᱹᱴᱤᱡ ᱤᱥᱩ ᱵᱮᱱᱟᱜ ᱠᱟᱱᱟ, ᱮᱴᱠᱮᱴᱚᱬᱮ ᱦᱩᱭᱩᱜ ᱠᱟᱱᱟ᱾ ᱠᱩᱲᱤ ᱤᱫᱤ ᱠᱟᱛᱮᱫ ᱮᱴᱠᱮᱴᱚᱬᱮ ᱦᱩᱭ ᱫᱟᱲᱮᱭᱟᱜᱼᱟ, ᱟᱢ ᱩᱱᱤᱢ ᱠᱩᱥᱤ ᱠᱟᱣᱫᱮᱭᱟ, ᱤᱧ ᱩᱱᱤᱧ ᱠᱩᱥᱤ ᱠᱟᱣᱫᱮᱭᱟ, ᱟᱢ ᱩᱱᱤ ᱥᱟᱞᱟᱜ ᱟᱞᱚᱢ ᱨᱚᱲᱟ, ᱤᱧ ᱩᱱᱤ ᱥᱟᱞᱟᱜ ᱫᱩᱧ ᱨᱚᱲᱟ᱾ ᱱᱚᱜᱼᱚᱭ ᱡᱮ ᱠᱩᱲᱤ ᱤᱫᱤ ᱠᱟᱛᱮᱫ, ᱟᱪᱪᱷᱟ, ᱠᱩᱲᱤ ᱡᱩᱫᱤ ᱟᱢ ᱥᱮᱱᱮ ᱥᱟᱯᱳᱨᱴ ᱮᱱᱟᱭ, ᱵᱟᱝᱟ, ᱤᱧ ᱫᱚ ᱟᱢ ᱜᱤᱧ ᱠᱩᱥᱤᱭᱟᱢ ᱠᱟᱱᱟ, ᱛᱚᱵᱮ ᱫᱚ ᱱᱟᱹᱠᱤᱱ ᱱᱟᱹᱠᱤᱱ ᱠᱤᱱ ᱛᱟᱯᱟᱢᱮᱱᱟ᱾ ᱡᱩᱫᱤ ᱩᱱᱤ ᱡᱟᱦᱟᱸ ᱛᱤᱥ ᱦᱟᱸᱜ ᱠᱩᱲᱤ ᱥᱟᱞᱟᱜ ᱮ ᱨᱚᱯᱚᱲ ᱠᱟᱱᱟ, ᱟᱫᱚ ᱠᱚᱲᱟ ᱠᱚᱲᱟ ᱜᱮᱵᱤᱱ ᱛᱟᱯᱟᱢ ᱠᱟᱱᱟ, ᱠᱩᱲᱤᱭᱟᱜ ᱵᱷᱩᱞ ᱦᱩᱭ ᱦᱚᱪᱚᱱᱚᱜ, ᱠᱩᱲᱤ ᱫᱚ ᱦᱟᱸᱜ ᱪᱮᱫ ᱦᱚᱸ ᱵᱟᱹᱠᱤᱱ ᱢᱮᱛᱟᱭᱟ᱾ ᱤᱱᱟᱹ ᱯᱚᱨᱮ ᱫᱚ ᱟᱹᱰᱤᱜᱟᱱ ᱚᱱᱠᱟᱱ ᱜᱷᱚᱴᱚᱱᱟ ᱵᱚᱱ ᱧᱮᱞ ᱠᱟᱜᱼᱟ, ᱟᱹᱰᱤᱜᱟᱱ ᱵᱚᱱ ᱧᱮᱞ ᱠᱟᱜᱼᱟ, ᱢᱟᱱᱮ ᱠᱩᱲᱤᱭᱟᱜ ᱵᱷᱩᱞ ᱛᱟᱦᱮᱱ ᱨᱮᱦᱚᱸ ᱟᱫᱚ ᱠᱩᱲᱤ ᱫᱚ ᱪᱮᱫ ᱦᱚᱸ ᱵᱟᱠᱚ ᱢᱮᱛᱟᱭᱟ, ᱟᱫᱚ ᱠᱚᱲᱟ ᱠᱚᱲᱟ ᱜᱮᱠᱤᱱ ᱛᱟᱯᱟᱢᱟ᱾ ᱛᱚ ᱱᱚᱣᱟ ᱢᱤᱫᱴᱟᱝ ᱤᱥᱩ ᱦᱩᱭᱱᱟ, ᱠᱩᱲᱤ ᱤᱫᱤ ᱠᱟᱛᱮᱫ ᱦᱚᱸᱠᱚ ᱛᱟᱯᱟᱢ ᱜᱮᱭᱟ, ᱪᱷᱩᱨᱤ ᱠᱚᱠᱚ ᱥᱚᱵᱚᱜᱚᱜ ᱜᱮᱭᱟ᱾ ᱟᱨ ᱢᱤᱫᱴᱟᱝ ᱤᱥᱩ ᱦᱩᱭᱩᱜ ᱠᱟᱱᱟ, ᱱᱚᱜᱼᱚᱭ ᱱᱚᱝᱠᱟ ᱡᱚ ᱨᱟᱡᱽᱱᱤᱛᱤᱠ ᱠᱟᱛᱷᱟ ᱠᱚ ᱤᱫᱤ ᱠᱟᱛᱮᱫ ᱡᱚ ᱱᱮᱛᱟᱨ ᱤᱞᱮᱠᱥᱚᱱ ᱠᱚ ᱠᱚᱞᱮᱡᱽ ᱠᱚᱨᱮ ᱦᱩᱭ ᱵᱟᱲᱟᱜ ᱜᱮᱭᱟ᱾ ᱱᱚᱣᱟ ᱠᱚᱞᱮᱡᱽ ᱠᱚᱨᱮ ᱡᱟᱦᱟᱸ ᱤᱞᱮᱠᱥᱚᱱ ᱦᱩᱭᱩᱜᱼᱟ, ᱦᱟᱹᱱᱤ ᱚᱠᱟ ᱯᱟᱨᱴᱤ ᱠᱷᱚᱱᱮ ᱛᱤᱸᱜᱩ ᱟᱠᱟᱱᱟ, ᱱᱟᱹᱭ ᱚᱠᱟ ᱯᱟᱨᱴᱤ ᱠᱷᱚᱱᱮ ᱛᱤᱸᱜᱩ ᱟᱠᱟᱱᱟ, ᱚᱱᱟ ᱤᱫᱤ ᱠᱟᱛᱮᱫ ᱦᱚᱸ ᱤᱥᱩ ᱵᱮᱱᱟᱜ ᱜᱮᱭᱟ᱾ ᱟᱭᱢᱟ ᱜᱟᱱ ᱤᱥᱩ ᱢᱮᱱᱟᱜ ᱠᱟᱜᱼᱟ, ᱢᱮᱱᱠᱷᱟᱱ ᱡᱟᱦᱟᱸ ᱜᱷᱚᱴᱚᱱᱟ ᱥᱮᱴᱮᱨ ᱟᱠᱟᱱᱟ, ᱚᱱᱟ ᱪᱮᱫ ᱤᱥᱩ ᱠᱷᱟᱹᱛᱤᱨ ᱦᱟᱸᱜ ᱚᱱᱠᱟ ᱜᱷᱚᱴᱚᱱᱟ ᱜᱷᱚᱴᱟᱣ ᱠᱟᱱᱟ, ᱩᱱᱟᱹᱜ ᱤᱧ ᱵᱟᱹᱧ ᱰᱤᱥᱠᱟᱥᱮᱜᱼᱟ᱾ ᱢᱮᱱᱠᱷᱟᱱ ᱡᱟᱦᱟᱸ ᱡᱚ ᱜᱷᱚᱴᱚᱱᱟ ᱦᱩᱭᱮᱱ ᱫᱚ, ᱱᱚᱜᱼᱚᱭ ᱱᱚᱣᱟ ᱠᱟᱹᱢᱤ ᱦᱚᱨᱟ ᱫᱚ ᱠᱚᱞᱮᱡᱽ ᱜᱤᱫᱽᱨᱟᱹ ᱵᱟᱠᱷᱨᱟ ᱫᱚ ᱵᱟᱭ ᱥᱚᱵᱷᱟ ᱠᱟᱱᱟ᱾ ᱠᱟᱹᱴᱤᱡ ᱛᱟᱞᱟᱝ ᱜᱟᱹᱦᱤᱨ ᱧᱚᱜ ᱵᱚᱱ ᱩᱭᱦᱟᱹᱨᱟ᱾ ᱜᱟᱹᱦᱤᱨ ᱫᱚ ᱚᱠᱟ ᱞᱮᱠᱟ? ᱟᱭᱳ ᱵᱟᱵᱟ ᱠᱚ ᱵᱷᱮᱡᱟ ᱠᱟᱜ ᱵᱚᱱᱟ ᱥᱠᱩᱞ ᱠᱚᱞᱮᱡᱽ ᱛᱮ ᱦᱟᱸᱜ ᱯᱟᱲᱦᱟᱜ ᱵᱟᱠᱷᱨᱟ᱾ ᱫᱷᱚᱨᱚ ᱡᱚ ᱢᱤᱫᱴᱟᱝ ᱜᱮᱭᱟᱭ ᱦᱚᱯᱚᱱ, ᱢᱤᱫᱴᱟᱝ ᱟᱭᱳ ᱵᱟᱵᱟᱭ ᱢᱤᱫᱴᱟᱝ ᱜᱮᱭᱟᱭ ᱦᱚᱯᱚᱱ, ᱩᱱᱤ ᱦᱟᱸᱜ ᱮ ᱵᱷᱮᱡᱟ ᱠᱟᱫᱮᱭᱟ ᱠᱚᱞᱮᱡᱽ, ᱡᱟᱦᱟᱸ ᱜᱮ ᱦᱟᱸᱜ ᱠᱚᱞᱮᱡᱽ ᱫᱷᱟᱹᱵᱤᱡ ᱛᱮ ᱯᱩᱭᱥᱟᱹ ᱯᱚᱛᱨᱚ ᱦᱟᱸᱜ ᱮ ᱠᱷᱚᱨᱪᱚ ᱠᱟᱜᱼᱟᱭ᱾ ᱟᱨ ᱱᱤᱛ ᱡᱟᱦᱟᱸ ᱛᱤᱱᱟᱹᱜ ᱜᱮ ᱦᱟᱸᱜ ᱠᱤᱱ ᱠᱷᱚᱨᱪᱚᱭᱮᱜᱼᱟ ᱟᱭᱳ ᱵᱟᱵᱟ, ᱪᱮᱫ ᱦᱤᱥᱟᱹᱵ ᱛᱮᱠᱤᱱ ᱠᱷᱚᱨᱪᱚᱭᱮᱜᱼᱟ? ᱩᱱᱤ ᱜᱤᱫᱽᱨᱟᱹ ᱴᱟᱭ ᱥᱮᱴᱮᱞᱚᱜ ᱢᱟᱭ ᱟᱨ ᱵᱟᱝ ᱡᱟᱦᱟᱱᱟᱜ ᱜᱮ ᱪᱟᱹᱠᱨᱤ ᱢᱟᱭ, ᱱᱚᱜᱼᱚᱭ ᱱᱚᱣᱟ ᱠᱩᱠᱢᱩ ᱫᱚ ᱡᱷᱚᱛᱚ ᱟᱭᱳ ᱵᱟᱵᱟᱣᱟᱜ ᱜᱮ ᱛᱟᱦᱮᱱᱟ, ᱡᱮ ᱜᱤᱫᱽᱨᱟᱹ ᱪᱤᱠᱟᱹᱛᱮ ᱠᱟᱹᱴᱤᱡ ᱥᱟᱠᱥᱮᱥᱯᱷᱩᱞᱮ ᱵᱮᱱᱟᱜᱼᱟᱭ᱾ ᱚᱱᱟ ᱫᱚ ᱦᱩᱭ ᱫᱟᱲᱮᱭᱟᱜᱼᱟ ᱩᱱᱤ ᱜᱚᱵᱷᱢᱮᱱᱴ ᱮ ᱪᱟᱹᱠᱨᱤ ᱠᱮᱫ, ᱯᱨᱟᱭᱵᱷᱮᱴ ᱮ ᱪᱟᱹᱠᱨᱤ ᱠᱮᱫ, ᱢᱮᱱᱠᱷᱟᱱ ᱩᱱᱤ ᱟᱡᱟᱜ ᱛᱤ ᱡᱟᱸᱜᱟ ᱛᱮ ᱡᱩᱫᱤ ᱠᱮᱴᱮᱡᱚᱜᱼᱟᱭ, ᱟᱡ ᱱᱤᱡᱮᱛᱮ ᱡᱩᱫᱤ ᱦᱟᱸᱜ ᱮ ᱤᱱᱠᱚᱢ ᱫᱟᱲᱮᱭᱟᱜᱼᱟᱭ, ᱛᱚᱵᱮ ᱫᱚ ᱠᱩᱥᱤ ᱠᱚ ᱵᱩᱡᱷᱟᱹᱣᱟ ᱟᱭᱳ ᱵᱟᱵᱟ᱾ ᱚᱱᱟ ᱠᱷᱟᱹᱛᱤᱨ ᱠᱚ ᱵᱷᱮᱡᱟ ᱠᱚᱣᱟ, ᱚᱞ ᱯᱟᱲᱦᱟᱣ ᱠᱟᱛᱮ ᱠᱚ ᱥᱤᱠᱷᱱᱟᱹᱛ ᱦᱚᱪᱚ ᱠᱚᱣᱟ᱾ ᱟᱫᱚ ᱱᱤᱦᱟᱹᱛᱤ ᱱᱟᱥᱮᱱᱟᱜ ᱥᱣᱟᱨᱛᱷᱚ ᱫᱚ ᱛᱟᱦᱮᱱ ᱜᱮᱭᱟ ᱟᱭᱳ ᱵᱟᱵᱟ᱾ ᱛᱚ ᱚᱱᱟ ᱠᱮᱥ ᱨᱮ ᱡᱩᱫᱤ ᱜᱤᱫᱽᱨᱟᱹ ᱚᱸᱰᱮ ᱦᱟᱸᱜ ᱪᱟᱞᱟᱣ ᱠᱟᱛᱮ ᱮ ᱛᱟᱯᱟᱢ ᱠᱟᱱᱟᱭ, ᱛᱟᱯᱟᱢ ᱫᱚ ᱟᱭᱳ ᱵᱟᱵᱟ ᱫᱚ ᱚᱠᱚᱭ ᱨᱮᱱ ᱟᱭᱳ ᱵᱟᱵᱟ ᱦᱚᱸ ᱵᱟᱠᱚ ᱢᱮᱛᱟ ᱠᱚᱣᱟ ᱡᱮ, "ᱵᱟᱹᱵᱩ, ᱟᱢ ᱫᱚ ᱪᱟᱞᱟᱜ ᱢᱮ, ᱛᱟᱯᱟᱢ ᱢᱮ, ᱚᱠᱚᱭ ᱡᱩᱫᱤ ᱡᱟᱦᱟᱱᱟᱜ ᱮ ᱢᱮᱛᱟᱢᱟᱭ, ᱟᱢ ᱪᱷᱩᱨᱤ ᱥᱚᱵᱚᱜ ᱟᱭ ᱢᱮ᱾" ᱱᱚᱣᱟ ᱠᱚᱫᱚ ᱛᱤᱥ ᱨᱮᱦᱚᱸ ᱟᱭᱳ ᱵᱟᱵᱟ ᱫᱚ ᱵᱟᱝ ᱠᱚ ᱞᱟᱹᱭᱟ᱾ ᱱᱚᱣᱟ ᱫᱚ ᱟᱵᱚ ᱟᱵᱚ ᱵᱷᱤᱛᱤᱨ ᱨᱮᱜᱮ᱾ ᱫᱷᱚᱨᱚ ᱡᱮ ᱛᱮᱦᱮᱧ ᱢᱤᱫᱴᱟᱝ ᱠᱚᱲᱟ ᱥᱟᱞᱟᱜ ᱡᱟᱦᱟᱱᱟᱜ ᱜᱮ ᱦᱟᱸᱜ ᱜᱷᱚᱴᱚᱱᱟ ᱜᱷᱚᱴᱟᱣ ᱠᱟᱱᱟ, ᱡᱟᱦᱟᱱᱟᱜ ᱜᱮ ᱠᱷᱟᱹᱯᱟᱹᱨᱤ ᱦᱩᱭ ᱟᱠᱟᱱᱟ, ᱠᱩᱲᱤ ᱠᱮᱥ ᱦᱩᱭᱮᱱ, ᱨᱟᱡᱽᱱᱤᱛᱤ ᱠᱮᱥ ᱦᱩᱭᱮᱱ, ᱡᱟᱦᱟᱱᱟᱜ ᱠᱮᱥ ᱜᱮ ᱦᱩᱭᱮᱱ, ᱛᱮᱦᱮᱧ ᱫᱚ ᱦᱟᱸᱜ ᱤᱱᱠᱟᱹ ᱜᱮ ᱪᱟᱞᱟᱣᱮᱱᱟ, ᱛᱮᱦᱮᱧ ᱢᱟ ᱦᱟᱸᱜ ᱪᱷᱩᱨᱤ ᱤᱫᱤ ᱠᱟᱛᱮᱫ ᱢᱟ ᱵᱟᱹᱧ ᱪᱟᱞᱟᱣ ᱟᱠᱟᱱᱟ᱾ ᱟᱫᱚ ᱱᱚᱜᱼᱚᱭ ᱡᱮ ᱛᱮᱦᱮᱧ ᱦᱟᱸᱜ ᱤᱧ ᱪᱟᱞᱟᱣᱮᱱ ᱫᱚ ᱚᱲᱟᱜ ᱛᱮ ᱪᱷᱩᱴᱤ ᱠᱟᱛᱮᱫ, ᱯᱩᱭᱥᱟᱹ ᱯᱚᱛᱨᱚ ᱡᱟᱦᱟᱸ ᱜᱮ ᱦᱟᱸᱜ 500, 600 ᱠᱤ ᱚᱲᱟᱜ ᱨᱤᱧ ᱠᱚᱭ ᱠᱚᱣᱟ ᱫᱮᱥᱮ 1000 ᱴᱟᱠᱟ, ᱚᱱᱟ ᱛᱮᱫᱚ ᱦᱟᱸᱜ ᱯᱟᱹᱨᱣᱟᱹ ᱵᱚᱱ ᱧᱩᱭᱟ, ᱢᱚᱬᱮ ᱛᱩᱨᱩᱭ ᱜᱚᱴᱟᱝ ᱠᱚᱲᱟ ᱦᱚᱦᱚ ᱠᱟᱛᱮ ᱯᱟᱹᱨᱣᱟᱹᱧ ᱮᱢᱟ ᱠᱚᱣᱟ, ᱯᱟᱹᱨᱣᱟᱹ ᱧᱩ ᱧᱩ ᱛᱮᱵᱚᱱ ᱨᱚᱯᱚᱲᱟ᱾ ᱟᱨ ᱱᱚᱰᱮ ᱟᱹᱰᱤᱜᱟᱱ, ᱢᱟᱱᱮ, ᱵᱷᱩᱢᱤᱠᱟ ᱛᱟᱦᱮᱱ ᱠᱟᱱᱟ, ᱚᱠᱚᱭᱟᱜ? ᱜᱟᱛᱮᱭᱟᱜ ᱵᱷᱩᱢᱤᱠᱟ ᱛᱟᱦᱮᱱ ᱠᱟᱱᱟ᱾ ᱱᱩᱭ ᱡᱮ ᱢᱚᱰᱚᱨ, ᱡᱷᱚᱛᱚ ᱦᱚᱲ ᱛᱮᱢᱟ ᱵᱟᱠᱚ ᱥᱚᱵᱚᱜ ᱟᱭᱟ ᱦᱟᱸᱜ ᱪᱷᱩᱨᱤ ᱢᱟ, ᱢᱤᱫ ᱦᱚᱲᱮ ᱥᱚᱵᱚᱜ ᱟᱭᱟ, ᱠᱤᱱᱛᱩ ᱚᱠᱚᱭ ᱥᱟᱦᱚᱥ ᱛᱮ ᱥᱚᱵᱚᱜ ᱠᱟᱣᱫᱮᱭᱟ? ᱱᱩᱠᱩ ᱡᱚᱴᱟᱣ ᱠᱚ ᱥᱟᱦᱚᱥ ᱛᱮ ᱥᱚᱵᱚᱜ ᱠᱟᱣᱫᱮᱭᱟ᱾ ᱚᱱᱮ ᱯᱟᱹᱨᱣᱟᱹ ᱧᱩ ᱡᱚᱠᱷᱟᱜ ᱠᱚ ᱨᱚᱯᱚᱲᱟ, ᱩᱱᱤ ᱛᱚ, ᱩᱱᱤ ᱫᱷᱚᱢᱠᱟᱣ ᱠᱟᱜ ᱢᱮᱭᱟᱭ ᱛᱚ ᱴᱷᱤᱠ ᱜᱮᱭᱟ, ᱤᱭᱟ ᱜᱟᱯᱟ ᱵᱚᱱ ᱥᱮᱱᱚᱜᱼᱟ, ᱩᱱᱤ ᱫᱚᱵᱚᱱ ᱚᱫᱷᱟᱭᱟ, ᱫᱚᱨᱠᱟᱨ ᱯᱟᱲᱟᱜᱼᱟ ᱪᱷᱩᱨᱤ ᱥᱚᱵᱚᱜ ᱜᱚᱡᱮ᱾ ᱱᱟᱹᱭ ᱡᱚᱠᱷᱚᱱᱮ ᱞᱟᱹᱭᱟ ᱪᱷᱩᱨᱤᱧ ᱥᱚᱵᱚᱜ ᱟᱭᱟ, ᱱᱟᱹᱠᱩ ᱫᱚ ᱯᱟᱹᱨᱣᱟᱹ ᱧᱩ ᱞᱩᱵᱷᱚ ᱠᱚᱛᱮ ᱠᱚ ᱞᱟᱹᱭᱟ, "ᱥᱚᱵᱚᱜ ᱟᱭ ᱢᱮ, ᱟᱞᱮ ᱢᱮᱱᱟᱜ ᱞᱮᱭᱟ᱾" ᱭᱟ ᱥᱚᱵᱚᱜ ᱟᱭ ᱢᱮᱥᱮ, ᱮᱸᱰᱮ ᱨᱮᱥᱮᱫ ᱠᱚ ᱵᱚᱛᱚᱨ ᱟᱵᱚᱱᱟ᱾ ᱭᱟ ᱥᱟᱸᱜᱮ ᱥᱟᱝ ᱤᱧ ᱵᱟᱵᱟ MLA, ᱤᱧ ᱵᱟᱵᱟ MP, ᱥᱟᱸᱜᱮ ᱥᱟᱝ ᱡᱩᱫᱤ ᱤᱧ ᱯᱷᱳᱱᱤᱧ ᱞᱟᱜᱟᱣ ᱠᱚᱣᱟ, ᱥᱟᱭ ᱢᱟᱹᱨᱤ ᱵᱮᱞ ᱛᱮᱢ ᱩᱰᱩᱠ ᱦᱤᱡᱩᱜᱼᱟ᱾ ᱱᱚᱜᱼᱚᱭ ᱡᱮ ᱢᱚᱱᱮ ᱵᱷᱤᱛᱤᱨ ᱨᱮ ᱛᱟᱦᱮᱸᱭᱮᱱ ᱫᱚ, ᱯᱟᱹᱨᱣᱟᱹᱢ ᱧᱩ ᱠᱮᱜᱼᱟ, ᱵᱟᱥ, ᱫᱚᱥᱟᱨ ᱦᱚᱸ ᱠᱟᱹᱴᱤᱡ ᱛᱟᱞᱟᱝ ᱯᱟᱹᱨᱣᱟᱹ ᱠᱚ ᱧᱩ ᱵᱟᱲᱟ ᱠᱟᱛᱮᱫ ᱦᱟᱸᱜ ᱮᱢ ᱪᱟᱞᱟᱣ ᱠᱚᱜᱼᱟ᱾ ᱡᱚᱠᱷᱚᱱ ᱯᱟᱹᱨᱣᱟᱹ ᱧᱩ ᱠᱟᱛᱮᱢ ᱥᱮᱴᱮᱨ ᱟᱠᱟᱱᱟ, ᱡᱟᱦᱟᱱᱟᱜ ᱜᱮ ᱚᱱᱛᱮ ᱠᱷᱟᱹᱯᱟᱹᱨᱤ ᱠᱚ ᱮᱛᱚᱦᱚᱵ ᱵᱟᱲᱟ ᱠᱟᱛᱮ, ᱰᱟᱭᱨᱮᱠᱴ ᱦᱟᱸᱜ ᱯᱚᱠᱮᱴ ᱠᱷᱚᱱᱮᱢ ᱩᱰᱩᱠᱮᱜᱼᱟ ᱪᱷᱩᱨᱤ ᱟᱨᱮᱢ ᱥᱚᱵᱚᱜ ᱩᱛᱟᱹᱨᱟᱭ ᱠᱟᱱᱟ᱾ ᱱᱤᱛᱚᱜ ᱩᱱᱤ ᱡᱚ ᱠᱨᱤᱴᱤᱠᱟᱞ ᱱᱟᱭ, ᱩᱱᱤ ᱡᱚ ᱜᱩᱡᱩᱜ ᱟᱭ, ᱱᱤᱛ ᱡᱚᱠᱷᱚᱱ ᱡᱟᱡᱽᱢᱮᱱᱴ ᱦᱟᱸᱜ ᱦᱟᱸᱰᱮ ᱠᱳᱨᱴ ᱨᱮ ᱯᱷᱚᱨᱣᱟᱨᱰᱚᱜ ᱛᱮ ᱡᱟᱡᱽᱢᱮᱱᱴ ᱦᱟᱸᱜ ᱟᱸᱡᱚᱢᱚᱜᱼᱟ, ᱡᱩᱫᱤ ᱦᱟᱸᱜ ᱯᱟᱱᱤᱥᱢᱮᱱᱴᱚᱜ ᱠᱟᱱᱟᱢ, ᱯᱩᱨᱟᱹ ᱟᱡᱤᱵᱚᱱ ᱠᱟᱨᱟᱫᱚᱱᱰᱚ᱾ ᱟᱨᱦᱚᱸ ᱚᱱᱠᱟ ᱦᱚᱸ ᱱᱮᱛᱟ ᱢᱚᱱᱛᱨᱤᱭᱟᱜ ᱯᱨᱮᱥᱚᱨ ᱛᱮ ᱢᱤᱫ ᱵᱟᱨ ᱠᱚ ᱚᱰᱚᱠ ᱦᱤᱡᱩᱜ ᱜᱮᱭᱟ, ᱢᱮᱱᱠᱷᱟᱱ ᱟᱹᱰᱤ ᱜᱟᱱ ᱫᱚ ᱵᱟᱠᱚ ᱚᱰᱚᱠ ᱦᱤᱡᱩᱜᱼᱟ, ᱟᱹᱰᱤ ᱜᱟᱱ ᱫᱚ ᱵᱟᱠᱚ ᱚᱰᱚᱠ ᱦᱤᱡᱩᱜᱼᱟ᱾ ᱪᱮᱫᱟᱜ ᱥᱮ ᱢᱟᱱᱮ ᱟᱹᱭᱤᱱ ᱠᱟᱹᱱᱩᱱ ᱪᱮᱛᱟᱱ ᱨᱮᱦᱚᱸ ᱢᱤᱫᱴᱟᱝ ᱵᱷᱚᱨᱥᱟ ᱢᱮᱱᱟᱜ ᱠᱟᱜᱼᱟ, ᱟᱹᱭᱤᱱ ᱠᱟᱹᱱᱩᱱ ᱥᱴᱨᱚᱝ ᱜᱮᱭᱟ, ᱢᱟᱱᱮ ᱡᱷᱚᱛᱚ ᱦᱚᱲ ᱫᱚ ᱟᱹᱭᱤᱱ ᱠᱟᱹᱱᱩᱱ ᱫᱚ ᱵᱟᱠᱚ ᱵᱚᱫᱚᱞ ᱫᱟᱲᱮᱭᱟᱜᱼᱟ᱾ ᱠᱤᱪᱷᱩ ᱜᱟᱱ ᱢᱮᱱᱟᱜ ᱠᱚᱣᱟ, ᱠᱤᱪᱷᱩ ᱜᱟᱱ ᱢᱮᱱᱟᱜ ᱠᱚᱣᱟ ᱩᱱᱠᱩᱣᱟᱜ ᱯᱨᱮᱥᱚᱨ ᱛᱮ ᱟᱹᱭᱤᱱ ᱠᱟᱹᱱᱩᱱ ᱱᱟᱥᱮᱱᱟᱜ ᱦᱟᱱᱛᱮ ᱱᱟᱛᱮ ᱦᱩᱭ ᱫᱟᱲᱮᱭᱟᱜᱼᱟ, ᱢᱮᱱᱠᱷᱟᱱ ᱢᱮᱠᱥᱤᱢᱟᱢ ᱫᱚ ᱟᱹᱭᱤᱱ ᱠᱟᱹᱱᱩᱱ ᱨᱮᱱᱟᱜ ᱤᱫᱤ ᱦᱤᱥᱟᱹᱵ ᱛᱮᱜᱮ ᱩᱱᱠᱩ ᱯᱟᱱᱤᱥᱢᱮᱱᱴ ᱠᱚ ᱧᱟᱢᱮᱜᱼᱟ᱾ ᱟᱨ ᱚᱱᱠᱟ ᱡᱩᱫᱤ ᱯᱟᱱᱤᱥᱢᱮᱱᱴ ᱩᱱᱤ ᱦᱚᱲᱮ ᱧᱟᱢᱟᱭ ᱥᱮ, ᱛᱚᱵᱮ ᱫᱚ ᱩᱱᱤ ᱫᱚ ᱟᱫᱚ ᱩᱱᱤ ᱡᱟᱦᱟᱸᱭ ᱚᱞ ᱞᱮᱜᱼᱟᱭ, ᱡᱟᱦᱟᱸ ᱛᱤᱱᱟᱹᱜ ᱮ ᱯᱟᱲᱦᱟᱣ ᱞᱮᱱᱟᱭ ᱠᱚᱞᱮᱡᱽ ᱫᱷᱟᱹᱵᱤᱡ, ᱚᱱᱟ ᱫᱚ ᱯᱩᱨᱟᱹ ᱵᱮᱠᱟᱨᱮᱱ ᱛᱟᱭᱟ᱾ ᱟᱨ ᱟᱭᱳ ᱵᱟᱵᱟ ᱡᱟᱦᱟᱸ ᱠᱤᱱ ᱠᱩᱠᱢᱩ ᱞᱮᱜᱼᱟ, ᱚᱱᱟ ᱯᱩᱨᱟᱹ ᱵᱚᱨᱵᱟᱫ ᱩᱛᱟᱹᱨ ᱮᱱᱟ᱾ ᱟᱭᱳ ᱵᱟᱵᱟ ᱠᱤᱱ ᱵᱷᱟᱹᱵᱤᱭᱟ, ᱪᱮᱫ ᱠᱷᱟᱹᱛᱤᱨ ᱟᱞᱟᱝ ᱠᱚᱞᱮᱡᱽ ᱞᱟᱝ ᱵᱷᱮᱡᱟ ᱠᱮᱫᱮᱭᱟ, ᱵᱟᱠᱷᱟᱡ ᱪᱮᱫ ᱠᱷᱟᱹᱛᱤᱨ ᱥᱚᱝᱥᱠᱟᱨ ᱵᱟᱞᱟᱝ ᱮᱢᱟ ᱫᱮᱭᱟ, ᱱᱚᱜᱼᱚ ᱱᱚᱣᱟ ᱠᱚ ᱟᱭᱢᱟ ᱜᱟᱱ ᱠᱟᱛᱷᱟ ᱠᱚ ᱩᱭᱦᱟᱹᱨ ᱟᱹᱪᱩᱨᱟ ᱟᱭᱳ ᱵᱟᱵᱟ᱾ ᱟᱫᱚ ᱪᱮᱫ ᱮᱢ ᱪᱤᱠᱟᱹᱭᱟ? ᱟᱭᱳ ᱵᱟᱵᱟ ᱡᱟᱦᱟᱸ ᱛᱤᱱᱟᱹᱜ ᱠᱚᱨᱛᱚᱵᱽᱵᱚ ᱠᱟᱛᱷᱟ ᱠᱚ ᱠᱚᱨᱟᱣ ᱠᱟᱜᱼᱟ, ᱱᱤᱛᱟᱜ ᱠᱟᱹᱢᱤ ᱦᱚᱨᱟ ᱫᱚ ᱜᱤᱫᱽᱨᱟᱹ ᱡᱚᱠᱷᱚᱱᱮ ᱢᱮᱪᱚᱨᱚᱜ ᱠᱟᱱᱟᱭ, ᱟᱫᱚ ᱩᱱᱤ ᱫᱚ ᱵᱟᱢ ᱵᱩᱡᱷᱟᱹᱣ ᱦᱚᱪᱚ ᱫᱟᱲᱮᱭᱟᱭᱟ᱾ ᱱᱤᱡᱮᱛᱮ ᱵᱟᱢ ᱢᱮᱱ ᱫᱟᱲᱮᱭᱟᱭᱟ ᱡᱮ ᱦᱟᱱᱟ ᱠᱚᱨᱟᱣ ᱢᱮ, ᱱᱟᱣᱟ ᱠᱚᱨᱟᱣ ᱢᱮ᱾ ᱟᱡ ᱚᱠᱟ ᱤᱪᱪᱷᱟᱹᱭᱟᱭ, ᱚᱱᱟᱭ ᱠᱚᱨᱟᱣᱟᱭ᱾ ᱟᱫᱚ ᱚᱱᱮ ᱚᱱᱟ ᱤᱫᱤ ᱠᱟᱛᱮᱫ ᱜᱮ ᱱᱚᱜᱼᱚᱭ ᱱᱚᱝᱠᱟᱱᱟᱜ ᱵᱷᱩᱞ ᱠᱚ ᱠᱟᱹᱢᱤᱭᱟ᱾ ᱟᱫᱚ ᱤᱧᱟᱹᱜ ᱚᱯᱤᱱᱤᱭᱚᱱ, ᱤᱧᱟᱹᱜ ᱢᱮᱱ ᱫᱚ, ᱠᱚᱞᱮᱡᱽ ᱴᱟᱭᱤᱢ ᱠᱚᱨᱮ, ᱥᱠᱩᱞ ᱴᱟᱭᱤᱢ ᱠᱚᱨᱮ, ᱱᱚᱣᱟ ᱠᱚᱨᱮ ᱫᱚ ᱟᱭᱳ ᱵᱟᱵᱟ ᱡᱟᱦᱟᱸ ᱠᱚ ᱞᱟᱹᱭᱮᱜᱼᱟ, ᱚᱱᱟ ᱟᱸᱡᱚᱢ ᱠᱟᱛᱷᱟ ᱟᱨ ᱢᱚᱱᱮ ᱮᱢ ᱠᱟᱛᱮᱫ ᱚᱞ ᱠᱟᱛᱷᱟ᱾ ᱚᱱᱟ ᱵᱟᱠᱷᱨᱟ ᱛᱟᱯᱟᱢ ᱠᱷᱟᱹᱯᱟᱹᱨᱤ ᱚᱠᱛᱚ ᱢᱮᱱᱟᱜ ᱠᱟᱜᱼᱟ᱾ ᱛᱟᱯᱟᱢ ᱠᱷᱟᱹᱯᱟᱹᱨᱤ ᱚᱠᱛᱚ ᱫᱚ ᱠᱚᱞᱮᱡᱽ ᱠᱚᱵᱚᱱ ᱪᱟᱵᱟ ᱠᱮᱜᱼᱟ ᱠᱤ ᱢᱤᱫᱴᱟᱝ ᱢᱮᱪᱚᱨ ᱮᱱᱟ ᱵᱚᱱ, ᱤᱱᱟᱹ ᱛᱟᱭᱚᱢ ᱡᱟᱦᱟᱱᱟᱜ ᱵᱚᱱ ᱡᱚᱵ ᱮᱜᱼᱟ ᱠᱤ ᱢᱤᱫᱴᱟᱝ ᱮᱡᱽ ᱠᱚ ᱦᱩᱭ ᱟᱠᱟᱱ ᱛᱟᱵᱚᱱᱟ, ᱤᱱᱟᱹ ᱚᱠᱛᱚ ᱨᱮ ᱡᱟᱦᱟᱱᱟᱜ ᱜᱚᱱᱰᱚᱜᱳᱞ ᱦᱩᱭᱩᱜ ᱠᱟᱱᱟ, ᱚᱱᱟ ᱠᱮᱥ ᱨᱮᱵᱚᱱ ᱛᱟᱯᱟᱢᱟ, ᱠᱷᱟᱹᱯᱟᱹᱨᱤᱜ ᱟᱵᱚᱱ᱾ ᱢᱮᱱᱠᱷᱟᱱ ᱮᱱᱛᱮ ᱨᱮᱦᱚᱸᱧ ᱞᱟᱹᱭᱟ, ᱟᱹᱭᱤᱱ ᱫᱚ ᱦᱟᱛ ᱛᱮᱫᱚ ᱛᱤᱥ ᱨᱮᱦᱚᱸ ᱟᱞᱚᱯᱮ ᱤᱫᱤᱭᱟ᱾ ᱱᱮᱛᱟᱨ ᱫᱚ ᱠᱚᱞᱚᱢᱮ ᱡᱤᱛᱠᱟᱹᱨᱚᱜ ᱠᱟᱱᱟ, ᱱᱚᱜᱼᱚᱭ ᱡᱮ ᱰᱚᱴ ᱵᱟᱝᱟ ᱥᱮ, ᱯᱮᱱ ᱯᱮᱯᱚᱨ ᱡᱟᱦᱟᱸ ᱵᱚᱱ ᱞᱟᱹᱭᱮᱜᱼᱟ, ᱯᱮᱱ ᱯᱮᱯᱚᱨᱮ ᱡᱤᱛᱠᱟᱹᱨᱚᱜ ᱠᱟᱱᱟᱭ᱾ ᱡᱩᱫᱤ ᱡᱚᱡᱽᱢᱮᱱᱴ ᱨᱮ ᱢᱤᱫᱴᱮᱱ ᱯᱮᱯᱚᱨ ᱨᱮ ᱩᱱᱤ ᱚᱞ ᱜᱚᱫ ᱠᱟᱜᱼᱟᱭ, ᱱᱩᱭ ᱫᱩᱥᱤ ᱠᱟᱱᱟᱭ, ᱱᱩᱭ ᱫᱚ ᱯᱷᱟᱹᱥᱤ ᱯᱮ, ᱰᱚᱴ ᱛᱮ ᱚᱞᱟᱭ, ᱯᱮᱱ ᱛᱮ ᱚᱞᱟᱭ, ᱛᱚᱵᱮ ᱫᱚ ᱟᱢ ᱫᱚ ᱯᱩᱨᱟᱹ ᱠᱚ ᱯᱟᱹᱥᱤ ᱜᱚᱫ ᱠᱟᱢᱟ᱾ ᱥᱮ ᱩᱱᱤ ᱫᱟᱞ ᱫᱟᱞ ᱛᱮ ᱤᱭᱟᱹᱭ ᱪᱟᱞᱟᱜ ᱛᱮ ᱩᱱᱤ ᱛᱷᱟᱯᱟ ᱛᱷᱟᱯᱟ ᱛᱮ ᱢᱮᱛᱟᱭ, ᱡᱚᱡᱽ ᱦᱮᱡ ᱠᱟᱛᱮᱫ ᱩᱱᱤ ᱛᱷᱟᱯᱟᱭᱟᱭ, ᱩᱱᱤ ᱡᱟᱦᱟᱸᱭ ᱟᱠᱤᱭᱩᱥᱰ, ᱱᱩᱜᱼᱩ ᱱᱩᱭ ᱫᱚ ᱯᱟᱹᱥᱤ ᱯᱮ, ᱱᱩᱜᱼᱩ ᱱᱩᱭ ᱫᱚ ᱯᱟᱹᱥᱤ ᱯᱮ᱾ ᱚᱠᱚᱭ ᱦᱚᱸ ᱵᱟᱠᱚ ᱟᱸᱡᱚᱢᱟ᱾ ᱱᱚᱰᱮ ᱚᱞ ᱫᱚᱨᱠᱟᱨ, ᱚᱰᱟᱨ ᱮᱢ ᱫᱚᱨᱠᱟᱨ᱾ ᱢᱮᱱᱫᱚ ᱱᱮᱛᱟᱨ ᱫᱚ, ᱱᱮᱛᱟᱨᱟᱜ ᱡᱩᱜᱽ ᱫᱚ ᱥᱤᱠᱷᱱᱟᱹᱛ ᱡᱩᱜᱽ, ᱚᱞ ᱯᱟᱲᱦᱟᱣ ᱠᱟᱛᱮᱫ ᱯᱮᱱ ᱯᱮᱯᱚᱨ ᱜᱮ ᱡᱤᱛᱠᱟᱹᱨᱚᱜ ᱠᱟᱱᱟᱭ, ᱛᱟᱯᱟᱢ ᱫᱟᱞ ᱛᱚᱞ ᱱᱚᱣᱟ ᱠᱚᱫᱚ ᱵᱟᱭ ᱡᱤᱛᱠᱟᱹᱨᱚᱜ ᱠᱟᱱᱟ᱾ ᱟᱢ ᱢᱤᱫᱴᱟᱝ ᱨᱟᱹᱜᱤ ᱛᱮ ᱴᱷᱤᱠ ᱜᱮᱭᱟ, ᱢᱤᱫ ᱦᱚᱲᱮᱢ ᱥᱚᱵᱚᱜ ᱟᱫᱮᱭᱟᱭ, ᱜᱚᱡ ᱮᱱᱟᱭ, ᱢᱤᱫ ᱦᱚᱲᱮ ᱜᱚᱡ ᱮᱱᱟᱭ, ᱟᱢᱟᱜ ᱞᱟᱭᱤᱯᱷ ᱦᱚᱸ ᱵᱚᱨᱵᱟᱫ ᱮᱱᱟ, ᱯᱮᱱ ᱯᱮᱯᱚᱨ ᱛᱮ ᱟᱢ ᱦᱚᱸᱢ ᱪᱟᱞᱟᱣᱮᱱᱟ ᱡᱮᱞ᱾ ᱛᱚ ᱚᱱᱮ ᱚᱱᱠᱟ ᱱᱮᱛᱟᱨ ᱡᱟᱦᱟᱱᱟᱜ ᱡᱟᱭᱜᱟ ᱤᱫᱤ ᱠᱟᱛᱮᱫ ᱠᱚ ᱠᱷᱟᱹᱯᱟᱹᱨᱤᱜ ᱠᱟᱱᱟ, ᱛᱟᱯᱟᱢ ᱠᱟᱱᱟ ᱠᱚ, ᱛᱤᱥ ᱨᱮᱦᱚᱸ ᱟᱞᱚᱯᱮ ᱵᱷᱩᱞᱟ᱾ ᱟᱯᱮ ᱪᱟᱞᱟᱣ ᱠᱟᱛᱮ ᱩᱱᱤ ᱫᱟᱞ ᱩᱛᱟᱹᱨᱮᱯᱮ, ᱫᱟᱞᱮ ᱯᱮ, ᱪᱷᱩᱨᱤ ᱥᱚᱵᱚᱜ ᱟᱭ ᱯᱮ, ᱥᱤᱫᱷᱟᱹ ᱡᱮᱞ ᱯᱮ ᱪᱟᱞᱟᱜᱼᱟ, ᱟᱨ ᱠᱮᱥ ᱦᱚᱸ ᱵᱟᱯᱮ ᱫᱟᱲᱮᱭᱟᱜᱼᱟ, ᱦᱟᱹᱱᱠᱩ ᱜᱮᱠᱚ ᱡᱤᱛᱠᱟᱹᱨᱚᱜᱼᱟ᱾ ᱯᱮᱱ ᱯᱮᱯᱚᱨ ᱛᱮ ᱴᱷᱚᱱᱰᱟ ᱫᱤᱢᱟᱜᱽ ᱛᱮ ᱟᱞᱚᱯᱮ ᱛᱟᱯᱟᱢᱟ, ᱵᱟᱥ ᱠᱮᱥ ᱮᱢ ᱯᱮ, ᱠᱳᱨᱴ ᱨᱮ ᱠᱮᱥ ᱯᱮ, ᱯᱮᱱ ᱯᱮᱯᱚᱨ ᱡᱟᱦᱟᱸᱧ ᱞᱟᱹᱭ ᱠᱮᱜᱼᱟ, ᱯᱮᱱ ᱯᱮᱯᱚᱨ ᱛᱮᱜᱮ ᱱᱮᱛᱟᱨ ᱫᱚᱠᱚ ᱡᱤᱛᱠᱟᱹᱨᱚᱜ ᱠᱟᱱᱟ, ᱛᱟᱯᱟᱢ ᱠᱷᱟᱹᱯᱟᱹᱨᱤ ᱛᱮᱫᱚ ᱵᱟᱠᱚ ᱡᱤᱛᱠᱟᱹᱨᱚᱜ ᱠᱟᱱᱟ᱾ ᱛᱚ ᱱᱚᱜᱼᱚᱭ ᱱᱚᱝᱠᱟ ᱤᱥᱩ ᱠᱚᱞᱮᱡᱽ ᱜᱤᱫᱽᱨᱟᱹ ᱥᱟᱞᱟᱜ ᱦᱩᱭ ᱟᱠᱟᱱᱟ ᱟᱞᱮ ᱮᱨᱤᱭᱟ ᱨᱮ, ᱵᱟᱹᱨᱤᱯᱟᱫᱟ ᱮᱨᱤᱭᱟ ᱨᱮ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱠᱚᱞᱮᱡᱽ ᱠᱚᱲᱟ ᱠᱩᱲᱤ ᱜᱮ ᱦᱟᱸᱜ ᱱᱚᱣᱟ ᱥᱯᱮᱥᱟᱞᱤ ᱱᱚᱣᱟ ᱵᱷᱤᱰᱤᱭᱳ ᱨᱤᱧ ᱢᱮᱛᱟ ᱠᱚ ᱠᱟᱱᱟ, ᱱᱤᱛ ᱨᱤᱱ ᱡᱩᱣᱟᱹᱱ ᱠᱚ, ᱱᱮᱛᱟᱨᱟᱜ ᱡᱩᱜᱽ ᱫᱚ ᱥᱤᱠᱷᱱᱟᱹᱛ ᱡᱩᱜᱽ, ᱯᱮᱱ ᱯᱮᱯᱚᱨ ᱛᱮᱯᱮ ᱫᱟᱲᱮᱜᱼᱟ, ᱪᱷᱩᱨᱤ ᱥᱚᱵᱚᱜ ᱛᱮ ᱫᱟᱞ ᱛᱚᱞ ᱛᱮᱫᱚ ᱵᱟᱯᱮ ᱫᱟᱲᱮᱜᱼᱟ᱾ ᱛᱤᱥ ᱨᱮᱦᱚᱸ ᱟᱹᱭᱤᱱ ᱦᱟᱛ ᱛᱮ ᱟᱞᱚᱯᱮ ᱤᱫᱤᱭᱟ᱾ ᱟᱨ ᱡᱩᱫᱤ ᱟᱹᱭᱤᱱ ᱦᱟᱛ ᱛᱮᱯᱮ ᱤᱫᱤᱭᱮᱜᱼᱟ, ᱛᱚᱵᱮ ᱵᱟᱵᱚᱱ ᱫᱟᱲᱮᱜᱼᱟ, ᱥᱟᱹᱨᱤᱜᱮ ᱵᱟᱵᱚᱱ ᱫᱟᱲᱮᱜᱼᱟ᱾ ᱡᱟᱦᱟᱸ ᱛᱤᱱᱟᱹᱜ ᱠᱚ ᱡᱤᱛᱠᱟᱹᱨ ᱟᱠᱟᱱᱟ, ᱡᱟᱦᱟᱸ ᱛᱤᱱᱟᱹᱜ ᱠᱮᱥ ᱠᱚ ᱡᱤᱛᱠᱟᱹᱨ ᱟᱠᱟᱱᱟ, ᱪᱷᱟᱹᱛᱤᱠ ᱠᱚ ᱠᱤ ᱡᱟᱦᱟᱸᱭ ᱠᱚ, ᱡᱷᱚᱛᱚ ᱦᱚᱲ ᱟᱹᱭᱤᱱ ᱨᱮᱱᱟᱜ ᱟᱥᱨᱚᱭ ᱛᱮᱜᱮ ᱠᱚ ᱡᱤᱛᱠᱟᱹᱨ ᱟᱠᱟᱱᱟ᱾ ᱫᱟᱞ ᱛᱚᱞ ᱛᱮᱫᱚ ᱛᱤᱥ ᱨᱮᱦᱚᱸ ᱵᱟᱝ ᱠᱚ ᱡᱤᱛᱠᱟᱹᱨ ᱟᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧᱟ᱾ ᱛᱚ ᱤᱧ ᱡᱟᱦᱟᱸ ᱛᱤᱱᱟᱹᱜ ᱠᱟᱛᱷᱟᱧ ᱞᱟᱹᱭ ᱠᱮᱜᱼᱟ, ᱚᱱᱟ ᱴᱷᱤᱠ ᱠᱟᱛᱷᱟ ᱥᱮ ᱵᱷᱩᱞ ᱠᱟᱛᱷᱟ, ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱟᱨ ᱱᱚᱜᱼᱚᱭ ᱱᱚᱣᱟ ᱦᱚᱸ ᱠᱚᱢᱮᱱᱴ ᱛᱟᱵᱚᱱ ᱯᱮ, ᱱᱮᱛᱟᱨᱟᱜ ᱡᱩᱜᱽ ᱨᱮ ᱟᱯᱮᱭᱟᱜ ᱢᱚᱱᱮ ᱨᱮ ᱪᱮᱫ ᱢᱮᱱᱟᱜᱼᱟ? ᱯᱮᱱ ᱯᱮᱯᱚᱨ ᱨᱮ ᱡᱤᱛᱠᱟᱹᱨᱚᱜ ᱠᱟᱱᱟᱭ ᱥᱮ ᱫᱟᱞ ᱛᱚᱞ ᱵᱟᱞᱟ ᱠᱚ ᱡᱤᱛᱠᱟᱹᱨᱚᱜ ᱠᱟᱱᱟ, ᱱᱚᱣᱟ ᱦᱚᱸ ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱦᱩᱭ ᱫᱟᱲᱮᱭᱟᱜᱼᱟ ᱤᱧᱟᱹᱜ ᱩᱭᱦᱟᱹᱨ ᱵᱷᱩᱞ ᱦᱩᱭ ᱠᱚᱜᱼᱟ, ᱦᱩᱭ ᱫᱟᱲᱮᱭᱟᱜᱼᱟ ᱤᱧᱟᱹᱜ ᱩᱭᱦᱟᱹᱨ ᱴᱷᱤᱠ ᱦᱩᱭ ᱠᱚᱜᱼᱟ᱾ ᱱᱤᱦᱟᱹᱛᱤ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱱᱚᱰᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾